ᱰᱚᱠᱴᱚᱨ ᱥᱚᱵᱩᱛ ᱦᱟᱸᱥᱫᱟ ᱥᱟᱱᱛᱟᱲᱤ ᱯᱟᱹᱨᱥᱤ ᱡᱤᱛᱠᱟᱹᱨ ᱞᱟᱹᱜᱤᱫ ᱟᱹᱰᱤ ᱛᱮᱫ ᱮ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱞᱟᱥᱟᱲᱦᱮᱫ ᱡᱚᱦᱟᱨ᱾ ᱤᱧ ᱜᱮ ᱦᱤᱢᱟᱝᱥᱩ ᱥᱚᱨᱮᱱ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱤᱪᱟᱹᱨ ᱛᱮᱧ ᱥᱟᱢᱟᱝ ᱮᱱᱟ᱾ ᱵᱤᱪᱟᱹᱨ ᱫᱚ ᱱᱚᱣᱟ ᱠᱟᱱ ᱜᱮᱭᱟ, ᱫᱟᱨᱟᱭ ᱠᱟᱱ 22ᱥᱮ ᱰᱤᱥᱮᱢᱵᱚᱨ 2023, ᱡᱟᱦᱟᱸ ᱫᱚ ᱟᱵᱚ ᱥᱟᱱᱟᱢ ᱦᱚᱲ ᱵᱚᱱ ᱵᱟᱲᱟᱭᱟ, 2003 22ᱥᱮ ᱰᱤᱥᱮᱢᱵᱚᱨ ᱥᱟᱱᱛᱟᱞᱤ ᱯᱟᱹᱨᱥᱤ ᱡᱤᱛᱠᱟᱹᱨ ᱟᱠᱟᱱᱟ᱾ ᱱᱚᱣᱟ ᱥᱟᱱᱛᱟᱞᱤ ᱯᱟᱹᱨᱥᱤ ᱡᱤᱛᱠᱟᱹᱨ ᱢᱟᱦᱟ ᱜᱮ ᱢᱟᱱᱟᱣ ᱞᱟᱹᱜᱤᱫ ᱜᱮ 22ᱥᱮ ᱰᱤᱥᱮᱢᱵᱚᱨ 2023 ᱨᱮᱱᱟᱜ ᱟᱹᱰᱤ ᱜᱚᱴᱟᱝ ᱥᱳᱥᱟᱞ ᱢᱤᱰᱤᱭᱟ ᱛᱟᱞᱟᱛᱮ ᱦᱮᱱᱰᱵᱤᱞ ᱠᱚ ᱜᱩᱨᱞᱟᱹᱣ ᱵᱟᱲᱟᱭ ᱠᱟᱱᱟ᱾ ᱛᱚ ᱚᱱᱟ ᱢᱤᱫ ᱦᱮᱱᱰᱵᱤᱞ ᱜᱮ ᱟᱯᱮ ᱠᱚᱧ ᱫᱮᱠᱷᱟᱣ ᱟᱯᱮ ᱠᱟᱱᱟ ᱡᱮ 22ᱥᱮ ᱰᱤᱥᱮᱢᱵᱚᱨ ᱞᱟᱹᱜᱤᱫ ᱪᱮᱫ ᱞᱮᱠᱟ ᱠᱚ ᱥᱟᱹᱛ ᱥᱟᱯᱲᱟᱜ ᱠᱟᱱᱟ᱾ ᱛᱚ ᱱᱚᱜᱼᱚᱭ ᱟᱯᱮ ᱱᱚᱣᱟ ᱦᱮᱱᱰᱵᱤᱞ ᱛᱟᱞᱟ ᱯᱮ ᱧᱮᱞ ᱫᱟᱲᱮᱭᱟᱜ ᱠᱟᱱ ᱜᱮᱭᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱰᱤᱥᱟ ᱨᱟᱭᱨᱚᱝᱯᱩᱨ ᱨᱮᱱᱟᱜ ᱡᱟᱦᱟᱸ ᱦᱮᱱᱰᱵᱤᱞ ᱥᱟᱠᱟᱢ ᱥᱳᱥᱟᱞ ᱢᱤᱰᱤᱭᱟ ᱛᱟᱞᱟᱛᱮ ᱜᱩᱨᱞᱟᱹ ᱟᱹᱪᱩᱨᱚᱜ ᱠᱟᱱᱟ᱾ ᱟᱨ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱣᱟ ᱨᱮ, ᱡᱟᱦᱟᱸ ᱫᱚ ᱱᱚᱰᱮ ᱯᱟᱹᱨᱥᱤ ᱡᱤᱛᱠᱟᱹᱨ ᱢᱟᱦᱟ ᱵᱟᱝ ᱩᱪᱷᱟᱹᱱ ᱠᱟᱛᱮ ᱱᱩᱠᱩ ᱫᱚ ᱯᱟᱹᱨᱥᱤ ᱢᱟᱦᱟ ᱢᱟᱱᱟᱣ ᱞᱟᱹᱜᱤᱫ 22 ᱰᱤᱥᱮᱢᱵᱚᱨ 2023 ᱨᱮᱠᱚ ᱠᱩᱨᱩᱢᱩᱴᱩ ᱠᱚ ᱪᱷᱩᱴᱟᱹᱣ ᱠᱟᱱᱟ᱾ ᱢᱤᱫ ᱞᱮᱠᱟ ᱫᱚ ᱱᱩᱠᱩ ᱟᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱩᱠᱩ ᱫᱚ ᱥᱟᱶᱛᱟ ᱥᱚᱢᱟᱡᱽ ᱨᱮ ᱥᱟᱹᱨᱤᱭᱟᱜ ᱡᱤᱱᱤᱥ ᱠᱚ ᱫᱟᱯᱟᱞ ᱨᱮᱱᱟᱜ ᱠᱩᱨᱩᱢᱩᱴᱩ ᱠᱚ ᱪᱷᱩᱴᱟᱹᱣ ᱟᱠᱟᱱᱟ᱾ ᱡᱟᱦᱟᱸ ᱫᱚ ᱱᱩᱠᱩᱣᱟᱜ ᱦᱤᱥᱟᱹᱵ ᱛᱮ ᱟᱵᱚᱣᱟᱜ ᱥᱟᱱᱛᱟᱲᱤ ᱯᱟᱹᱨᱥᱤ ᱫᱚ ᱤᱝᱨᱮᱡᱽ ᱥᱟᱞ ᱨᱮᱜᱮ ᱟᱵᱚᱣᱟᱜ ᱡᱟᱱᱟᱢ ᱟᱠᱟᱱᱟ᱾ ᱟᱨ ᱱᱚᱝᱠᱟᱱ ᱱᱩᱠᱩᱣᱟᱜ ᱫᱨᱤᱥᱴᱤ ᱥᱚᱠᱛᱤ ᱢᱮᱱᱟᱜᱼᱟ ᱡᱮ ᱵᱩᱡᱷᱟᱹᱜ ᱠᱟᱱᱟ ᱡᱮ ᱱᱩᱠᱩᱣᱟᱜ ᱯᱟᱹᱨᱥᱤ ᱢᱟᱦᱟ, ᱢᱟᱱᱮ ᱯᱟᱹᱨᱥᱤ ᱡᱟᱱᱟᱢ ᱠᱚ ᱧᱮᱞ ᱧᱟᱢ ᱟᱠᱟᱫᱟ᱾ ᱛᱤᱱ ᱢᱟᱨᱟᱝ ᱵᱷᱩᱠᱞᱩᱴᱩ ᱥᱮ ᱵᱷᱟᱝᱠᱟᱲᱟ ᱱᱩᱠᱩ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱨᱮᱱ ᱠᱚᱨᱢᱤ ᱠᱚ, ᱠᱟᱡᱽᱠᱚᱨᱛᱟ ᱠᱚ, ᱦᱟᱡᱟᱨ ᱦᱟᱡᱟᱨ, ᱛᱤᱱᱟᱹᱜ ᱦᱟᱡᱟᱨ ᱥᱮᱨᱢᱟ ᱢᱟᱲᱟᱝ ᱟᱵᱚᱣᱟᱜ ᱥᱟᱱᱛᱟᱞᱤ ᱯᱟᱹᱨᱥᱤ ᱟᱵᱚᱨᱮᱱ ᱦᱟᱯᱲᱟᱢ ᱠᱚ ᱥᱤᱨᱡᱟᱹᱣ ᱟᱹᱜᱩ ᱟᱠᱟᱫᱼᱟ ᱠᱚ, ᱟᱵᱚᱣᱟᱜ ᱥᱟᱱᱛᱟᱞᱤ ᱯᱟᱹᱨᱥᱤ ᱠᱚ ᱵᱮᱱᱟᱣ ᱟᱹᱜᱩ ᱟᱠᱟᱫᱼᱟ᱾ ᱢᱮᱱᱠᱷᱟᱱ ᱱᱩᱠᱩ ᱫᱚ ᱱᱚᱣᱟ 22 ᱰᱤᱥᱮᱢᱵᱚᱨ ᱚᱱᱟ ᱯᱟᱹᱨᱥᱤ ᱢᱟᱦᱟ ᱠᱚ ᱢᱟᱱᱟᱣ ᱨᱮᱱᱟᱜ ᱠᱚ ᱠᱩᱨᱩᱢᱩᱴᱩ ᱠᱚ ᱪᱷᱩᱴᱟᱹᱣ ᱟᱠᱟᱱᱟ᱾ ᱢᱤᱫ ᱞᱮᱠᱟ ᱫᱚ ᱱᱩᱠᱩ ᱵᱷᱟᱝᱠᱟᱲᱟ ᱥᱮ ᱵᱷᱩᱜᱽᱞᱩᱸᱰᱩᱢ ᱢᱮᱛᱟ ᱠᱚ, ᱱᱩᱠᱩ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ, ᱱᱩᱠᱩ ᱫᱚ ᱦᱤᱥᱟᱹ ᱥᱩᱭᱟᱹ ᱠᱟᱨᱚᱱ ᱛᱮ ᱛᱤᱦᱤᱧ ᱥᱟᱞᱠᱷᱟᱱ ᱢᱩᱨᱢᱩ ᱥᱟᱱᱛᱟᱞᱤ ᱵᱷᱟᱥᱟ ᱢᱳᱨᱪᱟ ᱵᱮᱨᱮᱫ ᱠᱟᱛᱮ ᱳᱭᱮᱥᱴ ᱵᱮᱝᱜᱚᱞ ᱡᱷᱟᱲᱜᱨᱟᱢ ᱠᱷᱚᱱᱟᱜ, ᱟᱨ ᱱᱚᱣᱟ ᱨᱮ ᱟᱹᱰᱤᱜᱟᱱ ᱟᱹᱫᱤᱵᱟᱹᱥᱤ ᱜᱟᱶᱛᱟ ᱠᱚ, ᱥᱚᱝᱜᱚᱴᱷᱚᱱ ᱠᱚ ᱢᱤᱫ ᱡᱩᱢᱤᱫ ᱠᱟᱛᱮ ᱥᱟᱱᱛᱟᱞᱤ ᱯᱟᱹᱨᱥᱤ ᱦᱩᱞ ᱱᱩᱭ ᱥᱟᱞᱠᱷᱟᱱ ᱢᱩᱨᱢᱩ ᱟᱹᱭᱩᱨ ᱛᱮ ᱦᱩᱭ ᱞᱮᱱᱟ᱾ ᱟᱨ ᱚᱱᱟ ᱦᱩᱞ ᱛᱮᱜᱮ ᱟᱹᱰᱤᱜᱟᱱ ᱨᱮᱞᱤ, ᱢᱤᱪᱷᱤᱞ, ᱟᱱᱫᱳᱞᱚᱱ, ᱪᱟᱠᱟ ᱡᱟᱢ, ᱢᱩᱪᱟᱹᱫ ᱨᱮ ᱚᱱᱟ ᱨᱮᱱᱟᱜ ᱚᱨᱡᱚ ᱜᱮ ᱥᱟᱱᱛᱟᱞᱤ ᱯᱟᱹᱨᱥᱤ 2003 22 ᱰᱤᱥᱮᱢᱵᱚᱨ ᱚᱥᱴᱚᱢ ᱛᱚᱯᱚᱥᱤᱞᱤ ᱨᱮ ᱚᱱᱛᱚᱨᱵᱷᱩᱠᱛᱚᱭᱮᱱᱟ᱾ ᱢᱮᱱᱠᱷᱟᱱ ᱱᱚᱣᱟ ᱨᱮᱱᱟᱜ ᱮᱱᱮᱢ ᱥᱮ ᱱᱚᱣᱟ ᱨᱮᱱ ᱟᱹᱭᱩᱨᱤᱭᱟᱹ ᱥᱮ ᱟᱵᱚ ᱵᱷᱤᱰᱤᱭᱳ ᱠᱞᱤᱯ ᱨᱮᱦᱚᱸ ᱯᱟᱨᱞᱟᱢᱮᱱᱴ ᱨᱮᱱᱟᱜ ᱵᱚᱱ ᱧᱮᱞ ᱫᱟᱲᱮ ᱠᱟᱫᱟ, ᱛᱟᱹᱨᱩᱵ ᱞᱮᱠᱟ ᱢᱟᱱᱚᱛᱟᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱜᱟᱨᱡᱟᱣ ᱟᱠᱟᱱᱟ᱾ ᱛᱚᱵᱮ ᱮᱱᱟᱝ ᱟᱵᱚᱣᱟᱜ ᱯᱟᱹᱨᱥᱤ ᱚᱥᱴᱚᱢ ᱛᱚᱯᱚᱥᱤᱞᱤ ᱨᱮ ᱚᱱᱛᱚᱨᱵᱷᱩᱠᱛᱚ ᱟᱠᱟᱱᱟ ᱥᱮ ᱥᱟᱱᱛᱟᱞᱤ ᱯᱟᱹᱨᱥᱤ ᱵᱚᱱ ᱡᱤᱛᱠᱟᱹᱨ ᱫᱟᱲᱮ ᱠᱟᱫᱟ᱾ ᱢᱮᱱᱠᱷᱟᱱ ᱱᱩᱠᱩ ᱛᱷᱚᱛᱞᱚ, ᱱᱩᱠᱩ ᱵᱷᱟᱝᱠᱟᱲᱟ, ᱛᱤᱦᱤᱧ ᱱᱩᱜᱼᱩᱭ ᱡᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱱᱩᱠᱩ ᱟᱠᱚ ᱵᱟᱝ ᱠᱚ ᱥᱤᱠᱟᱹᱨ ᱫᱟᱲᱮᱣᱟᱭ ᱠᱟᱱᱟ, ᱵᱟᱝ ᱠᱚ ᱢᱟᱱᱟᱣ ᱵᱟᱛᱟᱣ ᱫᱟᱲᱮᱭᱟᱭ ᱠᱟᱱᱟ᱾ ᱱᱤᱭᱟᱹ ᱠᱟᱨᱚᱱ ᱛᱮ ᱛᱤᱦᱤᱧ ᱯᱟᱹᱨᱥᱤ ᱡᱤᱛᱠᱟᱹᱨ ᱢᱟᱦᱟ ᱦᱚᱸ ᱵᱟᱝ ᱠᱚ ᱯᱟᱞᱟᱣ ᱫᱟᱲᱮᱭᱟᱜ ᱠᱟᱱᱟ᱾ ᱯᱟᱹᱨᱥᱤ ᱢᱟᱦᱟ ᱯᱟᱞᱟᱣ ᱨᱮᱠᱚ ᱵᱚᱲᱦᱮᱭᱮᱱᱟ᱾ ᱢᱤᱫ ᱞᱮᱠᱟ ᱫᱚ ᱥᱟᱶᱛᱟ ᱥᱚᱢᱟᱡᱽ ᱨᱮᱱ ᱦᱚᱲ ᱥᱟᱹᱨᱤᱭᱟᱜ ᱡᱤᱱᱤᱥ ᱠᱚ ᱫᱟᱯᱟᱞ ᱨᱮᱱᱟᱜ ᱠᱚ ᱪᱷᱩᱴᱟᱹᱣ ᱠᱟᱱᱟ ᱟᱨ ᱟᱠᱚᱣᱟᱜ ᱤᱪᱪᱷᱟᱹ ᱥᱮ ᱟᱠᱚᱣᱟᱜ ᱠᱩᱠᱢᱩ ᱛᱟᱠᱚ ᱡᱮ ᱥᱟᱞᱠᱷᱟᱱ ᱢᱩᱨᱢᱩ ᱫᱚ ᱥᱟᱱᱛᱟᱲ ᱥᱟᱶᱛᱟ ᱛᱟᱞᱟᱨᱮ ᱥᱟᱱᱛᱟᱞᱤ ᱯᱟᱹᱨᱥᱤ ᱡᱤᱛᱠᱟᱹᱨ ᱨᱮᱱᱟᱜ ᱠᱨᱮᱰᱤᱴ ᱫᱚ ᱵᱟᱵᱚᱱ ᱦᱟᱛᱟᱣ ᱦᱚᱪᱚᱣᱟᱭᱟ᱾ ᱱᱚᱣᱟ ᱜᱮ ᱱᱩᱠᱩᱣᱟᱜ ᱞᱚᱠᱠᱷᱚ᱾ ᱱᱚᱣᱟ ᱛᱟᱞᱟᱛᱮ ᱵᱟᱰᱟᱭᱚᱜ ᱠᱟᱱᱟ, ᱡᱟᱦᱟᱸ ᱫᱚ ᱩᱲᱤᱥᱥᱟ ᱨᱟᱭᱨᱚᱝᱯᱩᱨ ᱨᱮᱜᱮ ᱵᱟᱨᱟᱝᱵᱟᱨ ᱱᱩᱠᱩ ᱥᱟᱱᱛᱟᱞᱤ ᱨᱟᱭᱴᱟᱨᱥ ᱮᱥᱳᱥᱤᱭᱮᱥᱚᱱ ᱠᱚᱣᱟᱜ ᱦᱮᱞᱢᱮᱞ ᱠᱚ ᱫᱚᱦᱚᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱮᱞᱢᱮᱞ ᱠᱚ ᱫᱚᱦᱚᱭᱟ, ᱢᱮᱱᱠᱷᱟᱱ ᱥᱟᱱᱛᱟᱞᱤ ᱯᱟᱹᱨᱥᱤ ᱞᱟᱹᱜᱤᱫ ᱥᱟᱱᱛᱟᱞᱤ ᱯᱟᱹᱨᱥᱤ ᱡᱤᱛᱠᱟᱹᱨ ᱠᱟᱭ ᱥᱟᱞᱠᱷᱟᱱ ᱢᱩᱨᱢᱩ ᱛᱤᱥ ᱦᱚᱸ ᱱᱚᱝᱠᱟᱱᱟᱜ ᱠᱟᱛᱷᱟ ᱠᱚ ᱵᱟᱝ ᱧᱮᱞ ᱟᱠᱟᱱ ᱛᱟᱠᱚᱣᱟ, ᱵᱟᱝ ᱠᱚ ᱨᱚᱲ ᱠᱟᱫᱟ᱾ ᱡᱟᱦᱟᱸ ᱯᱟᱨᱚᱢᱮᱱ 20 ᱱᱚᱵᱷᱮᱢᱵᱚᱨ ᱨᱮᱦᱚᱸ ᱫᱨᱚᱯᱚᱫᱤ ᱢᱩᱨᱢᱩ ᱨᱟᱥᱴᱨᱚᱯᱚᱛᱤ ᱦᱮᱡ ᱮᱱ ᱨᱮᱦᱚᱸ ᱛᱤᱦᱤᱧ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱵᱟᱭ ᱢᱟᱱᱟᱣ ᱵᱟᱛᱟᱣ ᱫᱟᱲᱮᱭᱟᱫᱮᱭᱟ᱾ ᱱᱩᱠᱩ ᱡᱚᱛᱚ ᱥᱚᱢᱟᱡᱽ, ᱥᱟᱶᱛᱟ ᱥᱚᱢᱟᱡᱽ ᱜᱟᱰᱟ ᱥᱮ ᱰᱚᱰᱷᱟ ᱥᱮ ᱥᱟᱢᱵᱟᱣ ᱠᱚ ᱞᱟᱹᱜᱤᱫ ᱱᱩᱠᱩ ᱜᱟᱶᱛᱟ ᱯᱷᱟᱶᱛᱟ ᱠᱚ ᱢᱮᱱᱟᱜ ᱠᱚᱣᱟ᱾ ᱛᱚ ᱚᱱᱠᱟ ᱜᱮ ᱫᱚᱥᱟᱨ ᱡᱟᱦᱟᱸ ᱟᱵᱚ ᱫᱚᱥᱟᱨ ᱱᱚᱜᱼᱚᱭ ᱡᱟᱦᱟᱸ ᱦᱮᱱᱰᱵᱤᱞ ᱯᱮ ᱧᱮᱞᱮᱜᱼᱟ, ᱤᱭᱩᱱᱟᱭᱴᱮᱰ ᱟᱹᱫᱤᱵᱟᱹᱥᱤ ᱰᱮᱵᱷᱞᱚᱯᱢᱮᱱᱴ ᱮᱥᱳᱥᱤᱭᱮᱥᱚᱱ ᱟᱜ ᱠᱩᱨᱩᱢᱩᱴᱩ ᱛᱮ ᱯᱟᱹᱨᱥᱤ ᱡᱤᱛᱠᱟᱹᱨ ᱢᱟᱦᱟ ᱢᱟᱱᱟᱣ ᱦᱩᱭᱩᱜ ᱠᱟᱱᱟ 22 ᱰᱤᱥᱮᱢᱵᱚᱨ 2023᱾ ᱱᱩᱠᱩᱣᱟᱜ ᱫᱚ ᱠᱤᱱᱛᱩ ᱴᱷᱤᱠ ᱜᱮᱭᱟ, 22 ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ ᱠᱚ ᱢᱟᱱᱟᱣᱮᱜᱼᱟ, ᱢᱮᱱᱠᱷᱟᱱ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱦᱮᱱᱰᱵᱤᱞ ᱨᱮ ᱵᱚᱸᱜᱟ ᱵᱩᱨᱩ ᱥᱟᱶᱛᱮ ᱪᱤᱨ ᱦᱤᱯᱤᱲ᱾ ᱱᱚᱰᱮ ᱜᱩᱨᱩ ᱜᱚᱢᱠᱮ ᱟᱨ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ᱾ ᱛᱚ ᱛᱤᱦᱤᱧ ᱜᱩᱨᱩ ᱜᱚᱢᱠᱮ ᱫᱚ ᱯᱟᱹᱨᱥᱤ ᱞᱟᱹᱜᱤᱫ, ᱯᱟᱹᱨᱥᱤ ᱟᱵᱚᱣᱟᱜ ᱰᱮᱵᱷᱞᱚᱯᱚᱜ ᱢᱟ, ᱞᱟᱦᱟ ᱥᱮᱫ ᱪᱟᱞᱟᱜ ᱢᱟ, ᱡᱟᱦᱟᱸᱛᱮ ᱚᱞ ᱯᱟᱲᱦᱟᱣ ᱛᱮ ᱞᱟᱦᱟ ᱞᱮᱱᱠᱷᱟᱡ ᱟᱵᱚᱣᱟᱜ ᱯᱟᱹᱨᱥᱤ ᱢᱟᱲᱟᱝ ᱥᱮᱫ ᱞᱟᱦᱟ ᱫᱟᱲᱮᱭᱟᱜᱼᱟ᱾ ᱚᱱᱟ ᱞᱟᱹᱜᱤᱫ ᱩᱱᱤᱭᱟᱜ ᱠᱩᱨᱩᱢᱩᱴᱩ ᱛᱮ 1925 ᱥᱟᱞ ᱨᱮ ᱥᱟᱱᱛᱟᱞᱤ ᱞᱤᱯᱤ, ᱚᱞᱪᱤᱠᱤ ᱞᱤᱯᱤ ᱛᱮᱭᱟᱨ ᱠᱮᱜᱼᱟ᱾ ᱢᱮᱱᱠᱷᱟᱱ ᱱᱩᱭ ᱫᱚ ᱥᱟᱨᱦᱟᱣ ᱟᱱᱟᱜ ᱠᱟᱱ ᱜᱮᱭᱟ᱾ ᱢᱮᱱᱠᱷᱟᱱ ᱱᱩᱠᱤᱱ ᱡᱮ ᱥᱤᱫᱩ ᱠᱟᱹᱱᱦᱩ ᱛᱟᱹᱠᱤᱱ ᱯᱟᱹᱨᱥᱤ ᱡᱤᱛᱠᱟᱹᱨ ᱢᱟᱦᱟ ᱨᱮᱫᱚ ᱪᱮᱫ ᱞᱮᱠᱟ ᱨᱮᱵᱚᱱ ᱥᱟᱨᱦᱟᱣ ᱠᱤᱱᱟ, ᱪᱮᱫ ᱞᱮᱠᱟᱨᱮ ᱵᱟᱦᱟ ᱢᱟᱞᱟ ᱵᱚᱱ ᱟᱨᱟᱣ ᱠᱤᱱᱟ? ᱱᱩᱠᱩ ᱦᱚᱸ ᱢᱤᱫ ᱞᱮᱠᱟ ᱥᱟᱞᱠᱷᱟᱱ ᱢᱩᱨᱢᱩ ᱠᱨᱮᱰᱤᱴ ᱟᱞᱚ ᱦᱩᱭᱩᱜ ᱛᱟᱭᱢᱟ, ᱱᱚᱣᱟ ᱞᱟᱹᱜᱤᱫ ᱥᱟᱞᱠᱷᱟᱱ ᱢᱩᱨᱢᱩ ᱱᱩᱠᱩ ᱦᱚᱸᱠᱚ ᱫᱟᱯᱟᱞᱮ ᱠᱟᱱᱟ᱾ ᱛᱮᱦᱮᱧ ᱯᱟᱹᱨᱥᱤ ᱡᱤᱛᱠᱟᱹᱨ ᱠᱮᱜᱼᱟ ᱥᱟᱞᱠᱷᱟᱱ ᱢᱩᱨᱢᱩ, ᱟᱨ ᱱᱚᱰᱮ ᱵᱟᱦᱟ ᱢᱟᱞᱟ ᱨᱮ, ᱢᱩᱴᱷᱟᱹᱱ ᱨᱮ ᱵᱟᱦᱟ ᱢᱟᱞᱟ ᱟᱨᱟᱣ ᱞᱟᱹᱜᱤᱫ ᱥᱤᱫᱩ ᱠᱟᱹᱱᱦᱩ ᱛᱟᱹᱠᱤᱱ ᱠᱚ ᱥᱟᱢᱟᱝ ᱠᱤᱱᱟ᱾ ᱛᱟᱦᱞᱮ ᱱᱚᱣᱟ ᱫᱚ ᱢᱤᱫ ᱞᱮᱠᱟ ᱨᱚᱝ ᱫᱟᱨᱤ, ᱢᱟᱱᱮ ᱥᱟᱶᱛᱟ ᱥᱚᱢᱟᱡᱽ ᱨᱮ ᱵᱟᱹᱲᱤᱡᱟᱜ ᱡᱤᱱᱤᱥ ᱯᱟᱥᱱᱟᱣ ᱠᱚ ᱪᱷᱩᱴᱟᱹᱣ ᱠᱟᱱᱟ᱾ ᱛᱚ ᱟᱵᱚ ᱛᱤᱦᱤᱧ ᱵᱤᱪᱟᱹᱨ ᱦᱩᱭᱩᱜ ᱛᱟᱵᱚᱱᱟ᱾ ᱛᱤᱦᱤᱧ ᱯᱟᱹᱨᱥᱤ ᱡᱤᱛᱠᱟᱹᱨ ᱢᱟᱦᱟ 22 ᱰᱤᱥᱮᱢᱵᱚᱨ 2003 ᱨᱮ ᱡᱤᱛᱠᱟᱹᱨ ᱠᱟᱱ ᱛᱟᱵᱚᱱᱟ, ᱢᱮᱱᱠᱷᱟᱱ ᱥᱤᱫᱩ ᱢᱩᱨᱢᱩᱣᱟᱜ ᱟᱹᱭᱩᱨ ᱛᱮ ᱥᱟᱱᱛᱟᱞ ᱯᱟᱨᱜᱟᱱᱟ ᱫᱤᱥᱚᱢ ᱡᱤᱛᱠᱟᱹᱨ ᱟᱠᱟᱱᱟ, ᱡᱟᱦᱟᱸ ᱫᱚ 1855 ᱥᱟᱞ ᱨᱮ 22ᱥᱮ ᱰᱤᱥᱮᱢᱵᱚᱨ᱾ ᱚᱱᱟ ᱠᱟᱨᱚᱱ ᱛᱮ ᱛᱤᱦᱤᱧ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱭ ᱞᱟᱹᱭᱫᱟ, 22ᱥᱮ ᱰᱤᱥᱮᱢᱵᱚᱨ ᱫᱚ ᱦᱟᱥᱟ ᱟᱨ ᱵᱷᱟᱥᱟ ᱡᱤᱛᱠᱟᱹᱨ ᱢᱟᱦᱟ ᱠᱟᱱᱟ᱾ ᱛᱚ ᱦᱟᱥᱟ ᱟᱨ ᱵᱷᱟᱥᱟ ᱡᱤᱛᱠᱟᱹᱨ ᱢᱟᱦᱟ ᱡᱩᱫᱤ ᱵᱚᱱ ᱯᱟᱞᱟᱣᱟ, ᱢᱟᱱᱟᱣ ᱵᱟᱛᱟᱣ ᱵᱚᱱ, ᱮᱸᱰᱮᱠᱷᱟᱱ ᱱᱩᱠᱤᱱ ᱥᱤᱫᱩ ᱢᱩᱨᱢᱩ, ᱠᱟᱹᱱᱦᱩ ᱢᱩᱨᱢᱩ ᱠᱤᱱᱟᱜ ᱢᱩᱴᱷᱟᱹᱱ ᱨᱮᱦᱚᱸ ᱵᱟᱦᱟ ᱢᱟᱞᱟ ᱟᱨᱟᱣ ᱫᱚ ᱟᱹᱰᱤ ᱛᱮᱫ ᱞᱟᱹᱠᱛᱤ ᱢᱮᱱᱟᱜᱼᱟ᱾ ᱢᱮᱱᱠᱷᱟᱱ ᱛᱤᱦᱤᱧ ᱱᱚᱜᱼᱚᱭ ᱡᱮ 22ᱥᱮ ᱰᱤᱥᱮᱢᱵᱚᱨ ᱠᱟᱱᱟ, ᱦᱟᱥᱟ ᱡᱤᱛᱠᱟᱹᱨ ᱠᱟᱱᱟ ᱥᱤᱫᱩ ᱢᱩᱨᱢᱩ ᱛᱟᱹᱠᱤᱱᱟᱜ ᱟᱹᱭᱩᱨ ᱛᱮ 1855 ᱥᱟᱞ ᱨᱮ, ᱢᱮᱱᱠᱷᱟᱱ ᱱᱚᱣᱟ ᱦᱚᱸ ᱦᱮᱰᱵᱤᱞ ᱛᱟᱞᱟᱛᱮ ᱥᱟᱶᱛᱟ ᱥᱚᱢᱟᱡᱽ ᱨᱮᱱ ᱦᱚᱲ ᱵᱟᱝ ᱠᱚ ᱵᱟᱰᱟᱭ ᱦᱚᱪᱚᱭᱮᱫ ᱠᱚᱣᱟ ᱡᱮ ᱛᱤᱦᱤᱧ ᱫᱚ ᱦᱟᱥᱟ ᱫᱚ 1855 ᱥᱟᱞ ᱨᱮ ᱥᱤᱫᱩ ᱢᱩᱨᱢᱩ ᱛᱟᱹᱠᱤᱱᱟᱜ ᱟᱹᱭᱩᱨ ᱛᱮ ᱡᱟᱦᱟᱸ ᱥᱟᱱᱛᱟᱞ ᱵᱤᱫᱽᱨᱳᱦᱚ ᱦᱩᱭ ᱞᱮᱱᱟ, ᱚᱱᱟ ᱦᱩᱞ ᱨᱮᱱᱟᱜ ᱚᱨᱡᱚ ᱜᱮ 1855 ᱥᱟᱞ 22ᱥᱮ ᱰᱤᱥᱮᱢᱵᱚᱨ ᱟᱵᱚ ᱥᱟᱱᱛᱟᱞ ᱯᱟᱨᱜᱟᱱᱟ ᱫᱤᱥᱚᱢ ᱵᱚᱱ ᱡᱤᱛᱠᱟᱹᱨ ᱞᱮᱜᱼᱟ᱾ ᱟᱨ ᱥᱟᱱᱛᱟᱲᱤ ᱯᱟᱹᱨᱥᱤ ᱥᱟᱞᱠᱷᱟᱱ ᱢᱩᱨᱢᱩᱣᱟᱜ ᱟᱹᱭᱩᱨ ᱛᱮ 2003 22ᱥᱮ ᱰᱤᱥᱮᱢᱵᱚᱨ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞᱤ ᱨᱮᱵᱚᱱ ᱥᱮᱞᱮᱫ ᱦᱚᱪᱚ ᱞᱮᱫᱟ, ᱥᱮ ᱥᱟᱱᱛᱟᱲᱤ ᱯᱟᱹᱨᱥᱤ ᱵᱚᱱ ᱡᱤᱛᱠᱟᱹᱨ ᱞᱮᱜᱼᱟ᱾ ᱱᱤᱭᱟᱹ ᱠᱟᱨᱚᱱ ᱛᱮ ᱛᱤᱦᱤᱧ ᱟᱵᱚ ᱵᱚᱱ 22 ᱰᱤᱥᱮᱢᱵᱚᱨ ᱵᱚᱱ ᱢᱟᱱᱟᱣᱮᱜᱼᱟ᱾ ᱟᱨ ᱚᱱᱟ ᱞᱮᱠᱟᱛᱮ ᱱᱩᱭ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱦᱚᱸ ᱯᱟᱹᱨᱥᱤ ᱡᱤᱛᱠᱟᱹᱨ ᱞᱟᱹᱜᱤᱫ ᱵᱟᱦᱟ ᱢᱟᱞᱟ ᱟᱨᱟᱣ ᱦᱩᱭᱩᱜ ᱞᱟᱹᱠᱛᱤ ᱠᱟᱱᱟ᱾ ᱢᱮᱱᱠᱷᱟᱱ ᱱᱩᱠᱩ ᱱᱩᱱᱟᱹᱜ ᱦᱤᱥᱟᱹ ᱥᱩᱭᱟᱹ ᱛᱮ ᱱᱩᱠᱩ ᱦᱚᱸᱠᱚ ᱜᱟᱵᱟᱣ ᱟᱠᱟᱱᱟ᱾ ᱛᱮᱦᱮᱧ ᱥᱟᱶᱛᱟ ᱥᱚᱢᱟᱡᱽ ᱨᱮ ᱵᱟᱹᱲᱤᱡ ᱡᱤᱱᱤᱥ, ᱢᱟᱱᱮ ᱥᱟᱞᱠᱷᱟᱱ ᱢᱩᱨᱢᱩᱣᱟᱜ ᱠᱨᱮᱰᱤᱴ ᱛᱮᱦᱮᱧ ᱟᱞᱚ ᱦᱩᱭᱩᱜ ᱢᱟ, ᱚᱱᱟ ᱞᱟᱹᱜᱤᱫ ᱛᱮ ᱥᱟᱹᱨᱤᱭᱟᱜ ᱡᱤᱱᱤᱥ ᱫᱟᱯᱟᱞ ᱨᱮᱠᱚ ᱛᱤᱸᱜᱩᱭᱮᱱᱟ᱾ ᱡᱟᱦᱟᱸ ᱟᱵᱚ ᱵᱚᱱ ᱥᱟᱱᱟᱢ ᱦᱚᱲ ᱥᱳᱥᱟᱞ ᱢᱤᱰᱤᱭᱟ ᱨᱮᱵᱚᱱ ᱵᱟᱲᱟᱭ ᱠᱟᱱ ᱛᱟᱦᱮᱱᱟ ᱡᱮ ᱯᱟᱨᱚᱢᱮᱱ ᱫᱤᱱ, ᱯᱟᱨᱚᱢᱮᱱ ᱥᱟᱞ ᱨᱮ ᱡᱟᱦᱟᱸ ᱰᱚᱠᱴᱚᱨ ᱥᱚᱵᱩᱛ ᱦᱟᱸᱥᱫᱟ ᱥᱟᱱᱛᱟᱲᱤ ᱯᱟᱹᱨᱥᱤ ᱡᱤᱛᱠᱟᱹᱨ ᱞᱟᱹᱜᱤᱫ ᱟᱹᱰᱤ ᱛᱮᱫ ᱮ ᱫᱟᱹᱵᱤ ᱨᱟᱠᱟᱵ ᱞᱮᱜᱼᱟ ᱥᱮ ᱟᱭᱟᱜ ᱠᱟᱛᱷᱟ ᱛᱮᱭ ᱞᱟᱹᱭ ᱞᱮᱜᱼᱟ, "ᱤᱧ ᱫᱚ ᱯᱟᱹᱨᱥᱤ ᱡᱤᱛᱠᱟᱹᱨᱤᱭᱟᱹ ᱠᱟᱹᱱᱟᱹᱧ᱾" ᱢᱮᱱᱠᱷᱟᱱ ᱩᱱᱤᱭᱟᱜ ᱚᱱᱠᱟᱱᱟᱜ ᱰᱚᱠᱩᱢᱮᱱᱴ, ᱚᱱᱠᱟᱱᱟᱜ ᱯᱨᱩᱯᱷ ᱯᱨᱚᱢᱟᱱ ᱪᱮᱫ ᱦᱚᱸ ᱵᱟᱹᱱᱩᱜᱼᱟ᱾ ᱟᱨ ᱛᱤᱦᱤᱧ ᱡᱚᱛᱚᱣᱟᱜ ᱟᱵᱚ ᱴᱷᱮᱡ ᱛᱟᱦᱮᱸ ᱠᱟᱛᱮ ᱥᱟᱞᱠᱷᱟᱱ ᱢᱩᱨᱢᱩ ᱫᱚ ᱯᱟᱹᱨᱥᱤ ᱡᱤᱛᱠᱟᱹᱨ ᱞᱟᱹᱜᱤᱫ ᱥᱮ ᱯᱟᱹᱨᱥᱤ ᱡᱤᱛᱠᱟᱹᱨ ᱢᱟᱦᱟ ᱨᱮ ᱪᱮᱫᱟᱜ ᱟᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱮ ᱞᱟᱡ ᱦᱟᱹᱥᱩᱭᱮᱫ ᱵᱚᱱᱟ? ᱛᱚ ᱟᱯᱮ ᱠᱚᱴᱷᱮᱡ ᱤᱧᱟᱹᱜ ᱱᱮᱦᱚᱨ, ᱛᱤᱦᱤᱧ ᱟᱵᱚ ᱥᱟᱶᱛᱟ ᱥᱚᱢᱟᱡᱽ ᱨᱮ ᱦᱟᱥᱟ ᱟᱨ ᱵᱷᱟᱥᱟ ᱡᱤᱛᱠᱟᱹᱨ ᱢᱟᱦᱟ 22 ᱰᱤᱥᱮᱢᱵᱚᱨ, ᱱᱚᱣᱟ ᱨᱮᱫᱚ ᱥᱤᱫᱩ ᱢᱩᱨᱢᱩ ᱟᱨ ᱥᱟᱞᱠᱷᱟᱱ ᱢᱩᱨᱢᱩᱣᱟᱜ ᱢᱩᱴᱷᱟᱹᱱ ᱨᱮᱜᱮ ᱵᱟᱦᱟ ᱢᱟᱞᱟ ᱟᱨᱟᱣ ᱦᱩᱭᱩᱜ ᱫᱚᱨᱠᱟᱨ ᱠᱟᱱᱟ᱾ ᱠᱟᱨᱚᱱ ᱡᱟᱦᱟᱸᱭᱟᱜ ᱠᱟᱹᱢᱤᱛᱮ ᱡᱟᱦᱟᱸ ᱞᱟᱵᱷ ᱵᱚᱱ ᱧᱟᱢ ᱟᱠᱟᱫᱟ, ᱚᱱᱟ ᱞᱟᱵᱷ ᱨᱮᱱᱟᱜ ᱚᱨᱡᱚ ᱫᱚ ᱩᱱᱠᱤᱱ ᱜᱮ ᱧᱟᱢ ᱦᱩᱭᱩᱜ ᱫᱚᱨᱠᱟᱨ ᱥᱮ ᱩᱱᱠᱩ ᱜᱮ ᱧᱟᱢ ᱦᱩᱭᱩᱜ ᱫᱚᱨᱠᱟᱨ᱾ ᱟᱨ ᱡᱩᱫᱤ ᱠᱟᱹᱢᱤ ᱠᱟᱛᱮ ᱦᱚᱸ ᱠᱩᱲᱟᱹᱭ ᱵᱟᱭ ᱧᱟᱢᱟ, ᱚᱱᱟ ᱨᱮᱱᱟᱜ ᱞᱟᱵᱷ ᱵᱟᱭ ᱧᱟᱢᱟ, ᱮᱸᱰᱮᱠᱷᱟᱱ ᱫᱟᱨᱟᱭ ᱠᱟᱱ ᱫᱤᱱ ᱨᱮ ᱥᱟᱶᱛᱟ ᱥᱚᱢᱟᱡᱽ ᱵᱟᱧᱪᱟᱣ ᱞᱟᱹᱜᱤᱫ ᱚᱠᱚᱭ ᱦᱚᱸ ᱵᱟᱝ ᱠᱚ ᱵᱚᱲᱦᱮᱜᱼᱟ᱾ ᱟᱨ ᱚᱱᱠᱟ ᱞᱮᱠᱟᱛᱮ ᱱᱤᱛ ᱧᱮᱞᱚᱜ ᱠᱟᱱᱟ, ᱯᱩᱨᱟᱹ ᱵᱷᱟᱨᱚᱛ ᱫᱤᱥᱚᱢ ᱨᱮᱜᱮ ᱡᱟᱦᱟᱸ ᱛᱤᱱᱟᱹᱜ ᱜᱟᱛᱮ ᱜᱟᱶᱛᱟ ᱟᱹᱭᱩᱨᱤᱭᱟᱹ ᱠᱚ ᱢᱮᱱᱟᱜ ᱠᱚᱣᱟ, ᱩᱱᱠᱩ ᱫᱚ ᱟᱹᱫᱤᱵᱟᱹᱥᱤ ᱠᱚ ᱵᱟᱧᱪᱟᱣ, ᱟᱹᱫᱤᱵᱟᱹᱥᱤ ᱠᱚ ᱚᱫᱷᱤᱠᱟᱨ ᱦᱟᱛᱟᱣ ᱞᱟᱹᱜᱤᱫ ᱥᱮ ᱟᱹᱰᱤ ᱞᱮᱠᱟᱱᱟᱜ ᱠᱟᱹᱢᱤ ᱨᱮ ᱵᱟᱝ ᱠᱚ ᱠᱟᱹᱢᱤ ᱠᱟᱱᱟ᱾ ᱠᱷᱟᱹᱞᱤ ᱠᱷᱟᱹᱞᱤ ᱛᱮ ᱩᱱᱠᱩ ᱫᱚ ᱥᱟᱶᱛᱟ ᱥᱚᱢᱟᱡᱽ ᱨᱮ ᱟᱠᱚᱣᱟᱜ ᱠᱨᱮᱰᱤᱴ, ᱥᱟᱶᱛᱟ ᱥᱚᱢᱟᱡᱽ ᱨᱮᱱ ᱦᱚᱲ ᱜᱩᱞᱟᱢ ᱫᱚᱦᱚ ᱠᱟᱛᱮ ᱚᱨᱛᱷᱚᱱᱳᱭᱛᱤᱠ ᱢᱩᱱᱟᱯᱷᱟ ᱞᱟᱹᱜᱤᱫ ᱜᱮ ᱥᱩᱢᱩᱝ ᱠᱚ ᱠᱟᱹᱢᱤ ᱠᱟᱱᱟ᱾ ᱱᱚᱝᱠᱟ ᱟᱞᱚᱵᱚᱱ ᱠᱟᱹᱢᱤ ᱢᱟ᱾ ᱟᱵᱚᱣᱟᱜ ᱥᱟᱹᱨᱤᱭᱟᱜ ᱡᱤᱱᱤᱥ, ᱱᱚᱣᱟ 22 ᱰᱤᱥᱮᱢᱵᱚᱨ ᱦᱟᱥᱟ ᱟᱨ ᱵᱷᱟᱥᱟ ᱡᱤᱛᱠᱟᱹᱨ ᱢᱟᱦᱟ ᱨᱮ ᱡᱟᱦᱟᱸᱭᱟᱜ ᱠᱩᱨᱩᱢᱩᱴᱩ ᱛᱮ ᱦᱟᱥᱟ ᱵᱚᱱ ᱡᱤᱛᱠᱟᱹᱨ ᱠᱟᱫᱟ ᱟᱨ ᱡᱟᱦᱟᱸᱭᱟᱜ ᱠᱩᱨᱩᱢᱩᱴᱩ ᱛᱮ ᱵᱷᱟᱥᱟ ᱵᱚᱱ ᱡᱤᱛᱠᱟᱹᱨ ᱠᱟᱫᱟ, ᱩᱱᱠᱤᱱᱟᱜ ᱢᱩᱴᱷᱟᱹᱱ ᱨᱮᱜᱮ ᱵᱟᱦᱟ ᱢᱟᱞᱟ ᱟᱨᱟᱜ ᱢᱟ᱾ ᱩᱱᱠᱤᱱ ᱜᱮ ᱦᱟᱥᱟ ᱟᱨ ᱵᱷᱟᱥᱟ ᱞᱟᱹᱜᱤᱫ ᱥᱟᱨᱦᱟᱣ ᱵᱚᱱ ᱪᱟᱞ ᱟᱠᱚ ᱢᱟ᱾ ᱱᱚᱣᱟ ᱞᱟᱹᱜᱤᱫ ᱟᱯᱮ ᱥᱟᱱᱟᱢ ᱠᱚᱴᱷᱮᱱ ᱱᱮᱦᱚᱨ ᱟᱨ ᱫᱤᱥᱚᱢ ᱨᱮᱱ ᱟᱯᱮ ᱵᱚᱭᱦᱟ ᱢᱤᱥᱤ ᱠᱚᱴᱷᱮᱱ ᱟᱯᱮ ᱦᱚᱸ ᱵᱤᱪᱟᱹᱨ ᱯᱮ᱾ ᱛᱤᱦᱤᱧ ᱡᱟᱦᱟᱸᱭ ᱠᱟᱹᱢᱤ ᱠᱟᱛᱮᱫ ᱠᱩᱲᱟᱹᱭ ᱵᱟᱝᱠᱤᱱ ᱧᱟᱢᱟ, ᱮᱸᱰᱮᱠᱷᱟᱱ ᱟᱵᱚ ᱫᱚ ᱢᱤᱫ ᱞᱮᱠᱟ ᱱᱩᱠᱩ ᱜᱟᱛᱮ ᱜᱟᱶᱛᱟ ᱡᱟᱦᱟᱸ ᱛᱤᱱᱟᱹᱜ 22 ᱰᱤᱥᱮᱢᱵᱚᱨ ᱢᱟᱱᱟᱣ ᱞᱟᱹᱜᱤᱫ ᱵᱚᱱ ᱠᱩᱨᱩᱢᱩᱴᱩ ᱵᱚᱱ ᱪᱷᱩᱴᱟᱹᱣ ᱠᱟᱱᱟ, ᱢᱤᱫ ᱞᱮᱠᱟ ᱫᱚ ᱟᱵᱚ ᱥᱟᱶᱛᱟ ᱥᱚᱢᱟᱡᱽ ᱨᱮᱱ ᱦᱚᱲ ᱵᱚᱱ ᱫᱷᱳᱠᱟᱭᱮᱫ ᱠᱚᱣᱟ, ᱢᱤᱫ ᱞᱮᱠᱟ ᱫᱚ ᱟᱵᱚᱨᱮᱱ ᱵᱤᱨ ᱯᱩᱨᱩᱥ ᱥᱟᱞᱟᱜ ᱵᱚᱱ ᱫᱷᱳᱠᱟᱭᱮᱫᱟ᱾ ᱥᱟᱶᱛᱟ ᱛᱟᱞᱟᱨᱮ ᱢᱤᱫ ᱞᱮᱠᱟ ᱟᱵᱚᱨᱮᱱ ᱱᱟᱯᱟᱭ ᱟᱹᱭᱩᱨᱤᱭᱟᱹ, ᱵᱮᱥ ᱟᱹᱭᱩᱨᱤᱭᱟᱹ, ᱟᱹᱫᱤᱵᱟᱹᱥᱤ ᱠᱚ ᱵᱟᱧᱪᱟᱣ ᱨᱮ ᱞᱮᱠᱟᱱ ᱟᱹᱭᱩᱨᱤᱭᱟᱹ ᱠᱚᱵᱚᱱ ᱮᱲᱮᱭᱮᱫ ᱠᱚᱣᱟ᱾ ᱱᱚᱣᱟᱛᱮ ᱟᱵᱚᱣᱟᱜ ᱠᱩᱭ ᱞᱟᱵᱷ ᱵᱟᱝ ᱦᱩᱭᱩᱜᱼᱟ᱾ ᱱᱚᱝᱠᱟ ᱵᱚᱱ ᱠᱟᱹᱢᱤ ᱞᱮᱠᱷᱟᱱ ᱟᱵᱚᱣᱟᱜ ᱚᱥᱛᱤᱛᱛᱚ ᱟᱫᱚᱜ ᱟᱨ ᱪᱟᱵᱟᱜ ᱛᱮᱜᱮ ᱪᱟᱞᱟᱜᱼᱟ᱾ ᱚᱱᱟ ᱞᱟᱹᱜᱤᱫ ᱟᱯᱮ ᱥᱟᱱᱟᱢ ᱦᱚᱲ ᱴᱷᱮᱱ ᱱᱮᱦᱚᱨ, ᱵᱮᱥ ᱟᱨ ᱵᱟᱹᱲᱤᱡ ᱥᱟᱞᱟ ᱵᱟᱪᱷᱟᱣ ᱠᱟᱛᱮ ᱱᱚᱝᱠᱟᱱ ᱚᱱᱱᱭᱟᱭ ᱠᱟᱹᱢᱤ ᱨᱮᱵᱚᱱ ᱯᱨᱚᱛᱤᱵᱟᱫ ᱢᱟ, ᱵᱟᱝᱠᱷᱟᱱ ᱟᱵᱚᱣᱟᱜ ᱫᱟᱨᱟᱭ ᱠᱟᱱ ᱫᱤᱱ ᱨᱮ ᱡᱚᱛᱚ ᱞᱮᱠᱟᱱᱟᱜ ᱥᱟᱹᱨᱤᱭᱟᱜ ᱡᱤᱱᱤᱥ ᱮᱲᱮ ᱠᱟᱛᱮ ᱛᱟᱦᱮᱱᱟ᱾ ᱚᱱᱟ ᱞᱟᱹᱜᱤᱫ ᱟᱯᱮ ᱠᱚᱴᱷᱮᱡ ᱫᱚᱦᱲᱟ ᱛᱮ ᱱᱮᱦᱚᱨ ᱛᱟᱦᱮᱱ ᱠᱟᱱᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾